ᱡᱤᱥᱩ ᱢᱟᱨᱟᱝ᱾ ᱟᱨᱦᱚᱸ ᱫᱩᱞᱟᱹᱲᱤᱭᱟᱹ ᱠᱚ, ᱫᱮᱞᱟ ᱛᱮᱦᱮᱧ ᱟᱹᱞᱤᱧ ᱡᱤᱥᱩ ᱢᱟᱹᱥᱤᱭᱟᱜ ᱫᱟᱭᱟ ᱫᱩᱞᱟᱹᱲ ᱛᱮ ᱱᱚᱜᱼᱚᱭ ᱱᱚᱰᱮ ᱞᱤᱧ ᱜᱟᱞᱢᱟᱨᱟᱜ ᱞᱟᱹᱜᱤᱫᱚᱜ ᱠᱟᱱᱟ᱾ ᱟᱨ ᱢᱤᱫ ᱵᱟᱨ ᱠᱟᱛᱷᱟ ᱟᱨᱦᱚᱸ ᱛᱮᱦᱮᱧ ᱤᱧ ᱠᱩᱞᱤᱭᱮᱭᱟ, ᱟᱨ ᱚᱱᱟ ᱠᱚ ᱡᱮᱢᱚᱱᱮ ᱞᱟᱹᱭ ᱨᱩᱣᱟᱹᱲ ᱟᱨ ᱡᱮᱢᱚᱱ ᱵᱚᱱ ᱟᱸᱡᱚᱢ, ᱟᱨ ᱯᱨᱚᱵᱷᱩ ᱤᱥᱥᱚᱨ ᱟᱵᱚ ᱡᱚᱛᱚ ᱠᱚᱭ ᱵᱷᱚᱨ ᱵᱚᱱ ᱢᱟ᱾ ᱟᱫᱚ ᱡᱚᱛᱚ ᱠᱷᱚᱱ ᱢᱟᱲᱟᱝ ᱨᱮᱧ ᱠᱩᱞᱤᱭᱮᱫ ᱢᱮ ᱠᱟᱱᱟ, ᱱᱩ ᱦᱟᱲᱟᱢ ᱫᱚ ᱛᱤᱱᱟᱹᱜ ᱫᱤᱱ ᱡᱟᱦᱟᱡᱽ ᱨᱮᱠᱚ ᱛᱟᱦᱮᱸ ᱠᱟᱱᱟ ᱱᱩ ᱦᱟᱲᱟᱢ ᱛᱟᱠᱚ ᱫᱚ? ᱱᱩ ᱦᱟᱲᱟᱢ ᱛᱟᱠᱚ ᱫᱚ ᱡᱟᱦᱟᱡᱽ ᱨᱮ 40 ᱫᱤᱱ 40 ᱨᱟᱛ ᱠᱚ ᱛᱟᱦᱮᱸ ᱠᱟᱱᱟ᱾ ᱟᱹᱰᱤ ᱟᱭᱢᱟ ᱥᱟᱨᱦᱟᱣ᱾ ᱫᱤᱱ ᱟᱨ ᱨᱟᱛ 40 ᱫᱤᱱ ᱠᱚ ᱛᱟᱦᱮᱸ ᱠᱟᱱᱟ᱾ ᱟᱫᱚ ᱚᱱᱟ ᱡᱟᱦᱟᱡᱽ ᱫᱚ ᱱᱩ ᱦᱟᱲᱟᱢᱮ ᱵᱮᱱᱟᱣ ᱞᱮᱫ, ᱫᱟᱜ ᱨᱮ ᱪᱮᱛᱟᱱ ᱨᱮ ᱛᱟᱦᱮᱸ ᱠᱟᱱ, ᱚᱱᱟ ᱫᱚ ᱚᱠᱟ ᱵᱩᱨᱩ ᱨᱮ ᱰᱷᱟᱝ ᱞᱮᱱᱟ? ᱚᱠᱟ ᱱᱩ ᱦᱟᱲᱟᱢ ᱡᱟᱦᱟᱡᱽ ᱮ ᱵᱮᱱᱟᱣ ᱞᱮᱫ, ᱚᱱᱟ ᱵᱩᱨᱩ ᱨᱮᱭᱟᱜ ᱧᱩᱛᱩᱢ ᱫᱚ ᱟᱨᱟᱨᱟᱛ ᱵᱩᱨᱩ ᱠᱟᱱᱟ᱾ ᱟᱹᱰᱤ ᱟᱭᱢᱟ ᱥᱟᱨᱦᱟᱣ᱾ ᱚᱱᱟ ᱵᱩᱨᱩ ᱨᱮᱭᱟᱜ ᱧᱩᱛᱩᱢ ᱫᱚ ᱟᱨᱟᱨᱟᱛ ᱛᱟᱦᱮᱸ ᱠᱟᱱᱟ᱾ ᱟᱨ ᱤᱧ ᱢᱮᱱ ᱠᱮᱭᱟ, ᱢᱮᱱ ᱠᱤᱭᱟᱹᱧ ᱡᱮ ᱟᱨ ᱢᱤᱫᱴᱮᱡ ᱠᱟᱛᱷᱟᱧ ᱠᱩᱞᱤᱭᱮᱫ ᱢᱮ ᱠᱟᱱᱟ, ᱫᱤᱱ ᱨᱮ ᱵᱩᱨᱩ ᱨᱮᱠᱚ ᱛᱟᱦᱮᱸ ᱠᱟᱱᱟ, ᱩᱱᱠᱩ ᱢᱩᱥᱟᱹᱭ ᱩᱰᱩᱠ ᱟᱹᱜᱩ ᱠᱮᱫ ᱠᱚ ᱦᱚᱲ, ᱟᱫᱚ ᱚᱸᱰᱮ ᱫᱚ ᱪᱮᱫ ᱠᱚ ᱡᱚᱢᱮᱫ ᱛᱟᱦᱮᱸᱜᱼᱟ? ᱢᱩᱥᱟᱹ ᱛᱤᱨᱮ ᱩᱰᱩᱝ ᱟᱹᱜᱩ ᱠᱮᱫ ᱠᱚᱣᱟ, ᱩᱱ ᱥᱚᱢᱚᱭ ᱩᱱᱠᱩ ᱫᱚ ᱢᱟᱱᱱᱟ ᱠᱚ ᱡᱚᱢᱮᱫ ᱛᱟᱦᱮᱸᱜᱼᱟ᱾ ᱟᱹᱰᱤ ᱢᱚᱡᱽ, ᱟᱭᱢᱟ ᱥᱟᱨᱦᱟᱣ᱾ ᱚᱱᱟ ᱵᱩᱨᱩ ᱨᱮᱠᱚ ᱛᱟᱦᱮᱸ ᱠᱟᱱᱟ ᱟᱨ ᱢᱟᱱᱱᱟ ᱡᱚᱢ ᱠᱟᱛᱮ ᱠᱚ ᱛᱟᱦᱮᱸ ᱠᱟᱱᱟ᱾ ᱟᱹᱰᱤ ᱢᱚᱡᱽ, ᱟᱭᱢᱟ ᱥᱟᱨᱦᱟᱣ᱾ ᱟᱨ ᱪᱮᱫ ᱠᱚ ᱢᱮᱱᱟ, ᱛᱤᱱᱨᱮ ᱩᱱᱠᱩ ᱦᱚᱲ ᱫᱟᱜ ᱛᱮᱛᱟᱝ ᱠᱮᱫ ᱠᱚᱣᱟ ᱟᱨ ᱢᱩᱥᱟᱹ ᱫᱚ ᱤᱥᱚᱨ ᱵᱟᱵᱟ ᱴᱷᱮᱱᱮ ᱠᱚᱭ ᱠᱮᱫᱟ, ᱟᱫᱚ ᱚᱱᱟ ᱫᱟᱜ ᱫᱚ ᱚᱠᱟ ᱴᱷᱮᱱ ᱠᱷᱚᱱ ᱩᱰᱩᱝ ᱞᱮᱱᱟ, ᱪᱮᱫ ᱞᱮᱠᱟ ᱠᱟᱛᱮ? ᱛᱤᱨᱮ ᱩᱱᱠᱩ ᱦᱚᱲ ᱫᱚ ᱫᱟᱜ ᱛᱮᱛᱟᱝ ᱠᱮᱫ ᱠᱚᱣᱟ ᱟᱨ ᱢᱩᱥᱟᱹ ᱠᱚ ᱢᱮᱛᱟᱭ ᱠᱟᱱᱟ, "ᱫᱮᱱ ᱫᱟᱜ, ᱚᱠᱟ ᱨᱮ, ᱪᱮᱫ ᱫᱟᱜ ᱞᱮ ᱧᱩᱭᱟ?" ᱛᱚᱵᱮ ᱢᱩᱥᱟᱹ ᱫᱚ ᱤᱥᱥᱚᱨᱮ ᱠᱚᱭ ᱠᱮᱫᱮᱭᱟ ᱟᱨ ᱤᱥᱥᱚᱨᱮ ᱢᱮᱛᱟᱣ ᱫᱮᱭᱟ, ᱢᱟ ᱟᱢᱟᱜ ᱴᱷᱮᱸᱜᱟ ᱠᱩᱴᱩᱝ ᱛᱟᱢ ᱟᱨ ᱚᱱᱟ ᱪᱟᱹᱴᱟᱹᱱᱤ ᱫᱷᱤᱨᱤ ᱫᱟᱞ ᱢᱮ᱾ ᱚᱱᱟ ᱠᱷᱚᱱ ᱜᱮ, ᱚᱱᱟ ᱪᱟᱹᱴᱟᱹᱱᱤ ᱫᱷᱤᱨᱤ ᱠᱷᱚᱱ ᱛᱤᱨᱮ ᱩᱱᱤ ᱢᱩᱥᱟᱹ ᱫᱚ ᱚᱱᱟᱭ ᱫᱟᱞ ᱠᱮᱫᱟ ᱟᱨ ᱚᱱᱟ ᱠᱷᱚᱡ ᱜᱮ ᱫᱟᱜ ᱵᱷᱩᱵᱷᱟᱹᱣ ᱩᱰᱩᱝ ᱮᱱᱛᱮ ᱩᱱᱠᱩ ᱟᱡ ᱨᱮᱱ ᱠᱮᱫ ᱛᱟᱭᱟ᱾ ᱟᱭᱢᱟ ᱥᱟᱨᱦᱟᱣ᱾ ᱚᱱᱟ ᱪᱟᱹᱴᱟᱹᱱᱤ ᱫᱷᱤᱨᱤ ᱫᱟᱞ ᱠᱮᱫᱟ ᱟᱨ ᱚᱸᱰᱮ ᱠᱷᱚᱱ ᱫᱟᱜ ᱩᱰᱩᱝ ᱮᱱᱟ ᱟᱨ ᱩᱱᱠᱩ ᱟᱭᱢᱟ ᱦᱚᱲᱮ ᱟᱹᱜᱩᱭᱮᱫ ᱠᱚ ᱛᱟᱦᱮᱸ, ᱩᱱᱠᱩ ᱠᱚ ᱧᱩ ᱠᱮᱫᱟ ᱟᱨ ᱠᱚ ᱛᱤᱨᱯᱤᱛ ᱮᱱᱟ᱾ ᱟᱨᱦᱚᱸᱧ ᱠᱩᱞᱤᱭᱮᱫ ᱢᱮ ᱠᱟᱱᱟ ᱢᱤᱫ ᱠᱟᱛᱷᱟ, ᱡᱳᱱᱟ ᱱᱚᱵᱤ ᱫᱚ ᱦᱟᱹᱠᱩ ᱞᱟᱡ ᱨᱮ ᱛᱤᱱᱟᱹᱜ ᱫᱤᱱᱮ ᱛᱟᱦᱮᱸ ᱠᱟᱱᱟ? ᱡᱳᱱᱟ ᱱᱚᱵᱤ ᱫᱚ ᱦᱟᱹᱠᱩ ᱞᱟᱡ ᱨᱮ 3 ᱫᱤᱱᱮ ᱛᱟᱦᱮᱸ ᱠᱟᱱᱟ᱾ ᱟᱹᱰᱤ ᱟᱭᱢᱟ ᱥᱟᱨᱦᱟᱣ᱾ ᱟᱫᱚ ᱡᱳᱱᱟ ᱱᱚᱵᱤ ᱫᱚ ᱪᱮᱫ ᱠᱚ ᱢᱮᱱ ᱠᱮᱭᱟ, ᱚᱠᱟ ᱥᱮᱫ ᱮ ᱫᱟᱹᱲ ᱞᱮᱫᱟ? ᱡᱳᱱᱟ ᱫᱚ ᱩᱱᱤ ᱱᱤᱱᱣᱮ ᱫᱤᱥᱚᱢ ᱵᱟᱝ ᱠᱟᱛᱮ ᱩᱱᱤ ᱫᱚ ᱛᱟᱨᱥᱤᱥ ᱫᱤᱥᱚᱢ ᱛᱮᱭ ᱫᱟᱹᱲᱮᱫ ᱛᱟᱦᱮᱸᱜᱼᱟ᱾ ᱟᱭᱢᱟ ᱥᱟᱨᱦᱟᱣ᱾ ᱟᱨᱦᱚᱸᱧ ᱠᱩᱞᱤᱭᱮᱫ ᱢᱮ ᱠᱟᱱᱟ, ᱡᱤᱥᱩ ᱢᱟᱹᱥᱤ ᱨᱮᱱ ᱫᱚ ᱛᱤᱱᱟᱹᱜ ᱪᱮᱞᱟ ᱠᱚ ᱛᱟᱦᱮᱸ ᱠᱟᱱᱟ? ᱡᱤᱥᱩ ᱢᱟᱹᱥᱤ ᱨᱮᱱ ᱫᱚ 12ᱴᱤ ᱪᱮᱞᱟ ᱠᱚ ᱛᱟᱦᱮᱸ ᱠᱟᱱᱟ᱾ ᱟᱭᱢᱟ ᱥᱟᱨᱦᱟᱣ᱾ ᱞᱟᱡᱟᱨ ᱫᱚ ᱜᱚᱡ ᱠᱚ ᱛᱟᱞᱟᱨᱮ ᱛᱤᱱᱟᱹᱜ ᱫᱤᱱᱮ ᱛᱟᱦᱮᱸ ᱠᱟᱱᱟ? ᱞᱟᱡᱟᱨ ᱫᱚ ᱜᱚᱡ ᱠᱚ ᱛᱟᱞᱟᱨᱮ 4 ᱫᱤᱱᱮ ᱛᱟᱦᱮᱸ ᱠᱟᱱᱟ᱾ ᱟᱭᱢᱟ ᱥᱟᱨᱦᱟᱣ᱾ ᱟᱨ ᱤᱧ ᱢᱮᱱ ᱥᱟᱱᱟᱢ ᱢᱟᱱᱣᱟ ᱠᱚ ᱞᱟᱹᱜᱤᱫ ᱤᱥᱚᱨ ᱵᱟᱵᱟ ᱫᱚ ᱟᱡ ᱨᱮᱱ ᱦᱚᱯᱚᱱ ᱡᱤᱥᱩ ᱚᱠᱚᱭ ᱦᱚᱛᱮ ᱛᱮ ᱠᱩᱞ ᱠᱮᱫᱮᱭᱟ? ᱤᱥᱚᱨ ᱫᱚ ᱛᱟᱞᱟᱨᱮ ᱢᱟᱹᱨᱤᱭᱟᱹ ᱦᱚᱛᱮ ᱛᱮ ᱟᱵᱚ ᱛᱟᱞᱟᱨᱮ ᱡᱤᱥᱩ ᱠᱷᱨᱤᱥᱴᱮ ᱠᱩᱞ ᱠᱮᱫᱮᱭᱟ᱾ ᱴᱷᱤᱠ ᱜᱮᱭᱟ, ᱫᱮᱞᱟ, ᱟᱪᱪᱷᱟ, ᱠᱟᱹᱴᱤᱡ ᱵᱚᱱ ᱠᱚᱭ ᱡᱚᱝᱟ᱾ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ, ᱱᱚᱣᱟ ᱠᱟᱛᱷᱟ ᱠᱚᱢ ᱜᱟᱞᱢᱟᱨᱟᱣ ᱦᱚᱪᱚ ᱠᱮᱫ ᱞᱤᱧ, ᱚᱱᱟ ᱞᱟᱹᱜᱤᱫ ᱛᱮ ᱟᱭᱢᱟ ᱞᱤᱧ ᱥᱟᱨᱦᱟᱣᱮᱫ ᱢᱮ ᱠᱟᱱᱟ᱾ ᱱᱚᱝᱠᱟᱱ ᱠᱟᱛᱷᱟ ᱠᱚ ᱢᱤᱢᱤᱫ ᱠᱚᱠᱚ ᱟᱸᱡᱚᱢᱟ ᱟᱨ ᱠᱚ ᱵᱟᱰᱟᱭᱟ ᱟᱨ ᱟᱢ ᱞᱮ ᱥᱟᱨᱦᱟᱣ ᱢᱮᱭᱟ᱾ ᱱᱚᱣᱟ ᱠᱟᱛᱷᱟ ᱠᱚᱛᱮ ᱟᱢᱟᱜ ᱥᱟᱨᱦᱟᱣ ᱢᱚᱦᱤᱢᱟ ᱦᱩᱭᱩᱜ ᱢᱟ᱾ ᱟᱨᱦᱚᱸ ᱱᱚᱝᱠᱟ ᱜᱮ ᱜᱟᱞᱢᱟᱨᱟᱣ ᱠᱚ ᱨᱮᱱᱟᱜ ᱫᱟᱲᱮ ᱮᱢᱟᱞᱤᱧ ᱢᱮ, ᱡᱮᱢᱚᱱ ᱯᱨᱚᱵᱷᱩ ᱟᱢ ᱞᱮ ᱥᱟᱨᱦᱟᱣ ᱢᱮ᱾ ᱛᱤᱱᱟᱹᱜ ᱦᱚᱲ ᱱᱚᱣᱟ ᱵᱷᱤᱰᱤᱭᱳ ᱠᱚ ᱧᱮᱞᱮᱫ ᱠᱟᱱ ᱟᱨ ᱠᱚ ᱞᱟᱭᱤᱠ, ᱥᱟᱵᱥᱠᱨᱟᱭᱤᱵ, ᱥᱮᱭᱟᱨᱮᱫ ᱠᱟᱱ, ᱩᱱᱠᱩ ᱥᱟᱱᱟᱢ ᱠᱚ ᱟᱢ ᱜᱮ ᱵᱷᱚᱨ ᱟᱨ ᱜᱚᱲᱚ ᱠᱚ ᱢᱮ᱾ ᱡᱤᱥᱩ ᱧᱩᱛᱩᱢ ᱛᱮᱞᱤᱧ ᱠᱚᱭ ᱠᱟᱫᱟ, ᱟᱢᱤᱱ, ᱟᱢᱤᱱ᱾